ᱳᱢ ᱥᱟᱱᱛᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? 11/11/2022᱾ ᱛᱮᱦᱮᱧᱟᱜ ᱵᱤᱱᱛᱤ ᱢᱩᱨᱟᱹᱞᱤ᱾ ᱥᱤᱨᱡᱚᱱᱤᱭᱟᱹ ᱫᱩᱞᱟᱹᱲ ᱨᱤᱱᱤᱡ ᱫᱟᱨᱦᱟ, ᱜᱮᱭᱟᱱ ᱨᱤᱱᱤᱡ ᱫᱟᱨᱦᱟ ᱵᱟᱵᱟ ᱛᱮᱦᱮᱧᱮ ᱢᱮᱱ ᱟᱠᱟᱜᱼᱟ, ᱫᱩᱞᱟᱹᱲ ᱵᱮᱴᱟ, ᱵᱟᱵᱟ ᱡᱟᱦᱟᱸ ᱥᱟᱹᱨᱤ ᱥᱩᱠ ᱮ ᱮᱢᱚᱜ ᱠᱟᱱᱟ, ᱫᱤᱱᱟᱹᱢᱮ ᱯᱟᱲᱦᱟᱣᱮᱫ ᱵᱚᱱᱟ, ᱜᱮᱭᱟᱱ ᱠᱷᱟᱡᱟᱱᱟᱭ ᱮᱢᱟᱵᱚᱱ ᱠᱟᱱᱟ, ᱱᱚᱝᱠᱟᱱ ᱵᱟᱵᱟ ᱫᱚ ᱛᱤᱥ ᱦᱚᱸ ᱟᱞᱚᱯᱮ ᱦᱤᱲᱤᱧᱮᱭᱟ᱾ ᱵᱟᱵᱟᱦᱟᱜ ᱥᱟᱹᱨᱤ ᱢᱚᱛ ᱛᱮ ᱡᱚᱛᱷᱟᱛ ᱛᱟᱲᱟᱢ ᱟᱠᱟ ᱛᱟᱦᱮᱱ ᱯᱮ᱾ ᱫᱩᱞᱟᱹᱲ ᱵᱮᱴᱟ, ᱵᱟᱵᱟ ᱡᱟᱦᱟᱸ ᱥᱟᱹᱨᱤ ᱥᱩᱠ ᱮ ᱮᱢᱚᱜ ᱠᱟᱱᱟ, ᱫᱤᱱᱟᱹᱢ ᱮ ᱯᱟᱲᱦᱟᱣᱮᱫ ᱵᱚᱱᱟ, ᱜᱮᱭᱟᱱ ᱠᱷᱟᱡᱟᱱᱟᱭ ᱮᱢᱟᱵᱚᱱ ᱠᱟᱱᱟ, ᱱᱚᱝᱠᱟᱱ ᱵᱟᱵᱟ ᱫᱚ ᱛᱤᱥ ᱦᱚᱸ ᱟᱞᱚᱯᱮ ᱦᱤᱲᱤᱧᱮᱭᱟ᱾ ᱥᱟᱹᱨᱤ ᱢᱚᱛ ᱛᱮ ᱡᱚᱛᱷᱟᱛ ᱛᱟᱲᱟᱢ ᱟᱠᱟ ᱛᱟᱦᱮᱱ ᱯᱮ᱾ ᱛᱮᱦᱮᱧᱟᱜ ᱠᱩᱠᱞᱤ, ᱵᱟᱵᱟᱦᱟᱜ ᱡᱟᱫᱩᱜᱚᱨᱤ ᱚᱠᱟᱴᱟᱜ ᱠᱟᱱᱟ, ᱡᱟᱦᱟᱸ ᱫᱚ ᱢᱟᱹᱱᱢᱤ ᱵᱟᱝ ᱠᱚ ᱠᱚᱨᱟᱣ ᱫᱟᱲᱮᱭᱟᱜᱼᱟ? ᱛᱮᱞᱟ ᱨᱮ ᱵᱟᱵᱟᱭ ᱢᱮᱱ ᱟᱠᱟᱜᱼᱟ, ᱡᱟᱹᱱᱩᱢ ᱨᱮᱱᱟᱜ ᱱᱚᱣᱟ ᱵᱤᱨ ᱫᱚ, ᱡᱟᱹᱱᱩᱢ ᱨᱮᱱᱟᱜ ᱱᱚᱣᱟ ᱵᱤᱨ ᱫᱚ ᱵᱚᱫᱚᱞ ᱠᱟᱛᱮ ᱟᱹᱰᱤ ᱪᱮᱦᱨᱟ ᱵᱟᱦᱟ ᱵᱟᱜᱟᱱ ᱵᱮᱱᱟᱣ, ᱯᱩᱛᱤᱛ ᱢᱟᱹᱱᱢᱤ ᱠᱚ ᱯᱟᱵᱚᱱ ᱫᱮᱵᱛᱟ ᱵᱮᱱᱟᱣ, ᱱᱚᱣᱟ ᱡᱟᱫᱩᱜᱚᱨᱤ ᱫᱚ ᱵᱟᱵᱟᱦᱟᱜ ᱠᱟᱱᱟ, ᱚᱠᱚᱭ ᱢᱟᱹᱱᱢᱤᱭᱟᱜ ᱦᱚᱸ ᱵᱟᱝ ᱠᱟᱱᱟ᱾ ᱵᱟᱵᱟ ᱜᱮ ᱡᱷᱚᱛᱚ ᱠᱷᱚᱱᱟᱜ ᱢᱟᱨᱟᱝ ᱥᱚᱢᱟᱡᱽ ᱥᱩᱥᱟᱹᱨᱤᱭᱟᱹ ᱠᱟᱱᱟᱭ, ᱡᱟᱦᱟᱸᱭ ᱫᱚ ᱯᱩᱛᱤᱛ ᱦᱚᱲᱢᱚ ᱨᱮ ᱦᱮᱡ ᱠᱟᱛᱮ, ᱯᱩᱛᱤᱛ ᱫᱩᱱᱤᱭᱟᱹ ᱨᱮ ᱦᱮᱡ ᱠᱟᱛᱮ, ᱯᱩᱛᱤᱛ ᱫᱩᱱᱤᱭᱟᱹ ᱯᱟᱵᱚᱱ ᱮ ᱵᱮᱱᱟᱣᱟ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ, ᱡᱟᱦᱟᱸ ᱞᱮᱠᱟᱱᱟᱜ ᱜᱟᱹᱯᱷᱞᱟᱹᱛᱤ ᱜᱮ ᱟᱞᱚᱯᱮ ᱠᱚᱨᱟᱣᱟ᱾ ᱡᱟᱦᱟᱸ ᱞᱮᱠᱟᱱᱟᱜ ᱜᱟᱹᱯᱷᱞᱟᱹᱛᱤ ᱜᱮ ᱟᱞᱚᱯᱮ ᱠᱚᱨᱟᱣᱟ᱾ ᱟᱯᱮ ᱟᱯᱮ ᱛᱟᱞᱟᱨᱮ ᱥᱟᱵᱫᱷᱟᱱ ᱠᱟᱛᱮ ᱵᱟᱵᱟᱦᱟᱜ ᱩᱱᱩᱭᱦᱟᱹᱨ ᱠᱚ ᱮᱢ ᱠᱟᱛᱮ ᱩᱛᱱᱟᱹᱣ ᱠᱚ ᱨᱮᱱᱟᱜ ᱠᱟᱹᱢᱤ ᱦᱚᱨᱟ ᱥᱤᱜᱤᱞ ᱯᱮ᱾ ᱡᱟᱦᱟᱸ ᱞᱮᱠᱟᱱᱟᱜ ᱜᱟᱹᱯᱷᱞᱟᱹᱛᱤ ᱜᱮ ᱟᱯᱮ ᱫᱚ ᱟᱞᱚᱯᱮ ᱠᱚᱨᱟᱣᱟ᱾ ᱟᱯᱮ ᱟᱯᱮ ᱛᱟᱞᱟᱨᱮ ᱥᱟᱵᱫᱷᱟᱱ ᱠᱟᱛᱮ ᱵᱟᱵᱟᱦᱟᱜ ᱩᱱᱩᱭᱦᱟᱹᱨ ᱮᱢ ᱠᱟᱛᱮ ᱩᱛᱱᱟᱹᱣ ᱠᱚ ᱨᱮᱱᱟᱜ ᱠᱟᱹᱢᱤ ᱥᱤᱜᱤᱞ ᱯᱮ᱾ ᱟᱯᱮᱭᱟᱜ ᱥᱤᱨᱡᱚᱱ ᱨᱮᱱᱟᱜ ᱜᱤᱫᱽᱨᱟᱹ ᱵᱮᱲᱟ ᱠᱚ ᱟᱞᱚᱯᱮ ᱦᱤᱲᱤᱧᱟ᱾ ᱫᱚᱥᱟᱨ, ᱟᱭᱳ ᱵᱟᱵᱟ ᱛᱟᱹᱠᱤᱱᱟᱜ ᱠᱟᱹᱢᱤ ᱦᱚᱨᱟ ᱧᱮᱞ ᱪᱮᱫ ᱡᱚᱝ ᱯᱮ᱾ ᱟᱭᱳ ᱵᱟᱵᱟ ᱛᱟᱹᱠᱤᱱᱟᱜ ᱠᱟᱹᱢᱤ ᱦᱚᱨᱟ ᱧᱮᱞ ᱪᱮᱫ ᱡᱚᱝ ᱯᱮ᱾ ᱢᱟᱭᱟᱦᱟᱜ ᱵᱟᱹᱨᱰᱩ ᱧᱮᱞ ᱠᱟᱛᱮ ᱟᱞᱚᱯᱮ ᱵᱚᱛᱚᱨᱚᱜᱼᱟ᱾ ᱚᱢᱨᱤᱛ ᱵᱮᱲᱟ ᱨᱮ ᱵᱟᱵᱟᱦᱟᱜ ᱩᱭᱦᱟᱹᱨ ᱨᱮ ᱫᱩᱲᱩᱵ ᱠᱟᱛᱮ ᱥᱩᱠ ᱨᱮᱱᱟᱜ ᱟᱹᱭᱠᱟᱹᱣ ᱡᱚᱝ ᱯᱮ᱾ ᱚᱢᱨᱤᱛ ᱵᱮᱲᱟ ᱨᱮ ᱵᱟᱵᱟᱦᱟᱜ ᱩᱭᱦᱟᱹᱨ ᱨᱮ ᱫᱩᱲᱩᱵ ᱠᱟᱛᱮ ᱥᱩᱠ ᱨᱮᱱᱟᱜ ᱟᱹᱭᱠᱟᱹᱣ ᱡᱚᱝ ᱯᱮ᱾ ᱛᱷᱩᱢ ᱢᱮᱱᱟᱜᱼᱟ, ᱪᱷᱩᱴᱟᱹᱣ ᱠᱚᱜ ᱨᱮᱱᱟᱜ ᱜᱚᱲᱚᱛᱮ ᱡᱤᱛᱠᱟᱹᱨ ᱧᱟᱢ ᱟᱹᱱᱤᱡ, ᱮᱢᱚᱜ ᱟᱹᱱᱤᱡ, ᱯᱮ ᱠᱟᱞ ᱵᱟᱰᱟᱭ ᱟᱹᱱᱤᱡ ᱵᱷᱟᱹᱵᱤᱜ ᱯᱮ᱾ ᱪᱷᱩᱴᱟᱹᱣ ᱠᱚᱜ ᱨᱮᱱᱟᱜ ᱜᱚᱲᱚᱛᱮ ᱡᱤᱛᱠᱟᱹᱨ ᱧᱟᱢ ᱟᱹᱱᱤᱡ, ᱮᱢᱚᱜ ᱟᱹᱱᱤᱡ, ᱯᱮ ᱠᱟᱞ ᱵᱟᱰᱟᱭ ᱟᱹᱱᱤᱡ ᱵᱷᱟᱹᱵᱤᱜ ᱯᱮ᱾ ᱵᱟᱵᱟ ᱫᱟᱫᱟ ᱛᱟᱹᱠᱤᱱᱟᱜ ᱛᱷᱩᱢ ᱢᱮᱱᱟᱜᱼᱟ, ᱡᱟᱦᱟᱸ ᱨᱮ ᱪᱷᱩᱴᱟᱹᱣ ᱢᱮᱱᱟᱜᱼᱟ, ᱚᱸᱰᱮ ᱜᱮ ᱡᱤᱛᱠᱟᱹᱨ ᱢᱮᱱᱟᱜᱼᱟ᱾ ᱛᱚ ᱪᱷᱩᱴᱟᱹᱣ ᱞᱮᱱᱠᱷᱟᱱ ᱜᱮ ᱡᱟᱦᱟᱸ ᱞᱮᱠᱟᱱᱟᱜ ᱜᱮ ᱫᱟᱲᱮ ᱵᱟ ᱜᱩᱱ ᱠᱚ ᱨᱮᱱᱟᱜ ᱮᱢᱚᱜ ᱨᱮᱱᱟᱜ ᱠᱟᱹᱢᱤ ᱦᱚᱨᱟ ᱵᱮᱱᱟᱣ ᱯᱮ᱾ ᱟᱨ ᱯᱩᱭᱞᱩ ᱱᱤᱡᱮ ᱜᱮ ᱠᱩᱥᱤᱜ ᱨᱮᱱᱟᱜ ᱟᱹᱭᱠᱟᱹᱣ ᱯᱮ᱾ ᱟᱹᱰᱤ ᱠᱮᱴᱮᱡ ᱩᱱᱩᱭᱦᱟᱹᱨ ᱦᱩᱭᱩᱜ ᱢᱟ, ᱡᱮᱱᱚ ᱤᱧ ᱜᱮ ᱠᱚᱨᱟᱣ ᱦᱩᱭᱩᱜ ᱛᱤᱧᱟ᱾ ᱫᱚᱥᱟᱨ ᱡᱟᱦᱟᱸᱭ ᱠᱚᱣᱟᱜ ᱟᱹᱲᱥᱟᱹ ᱮᱞᱟᱝ ᱟᱞᱚ ᱞᱟᱜᱟᱜ ᱢᱟ᱾ ᱯᱮ ᱠᱟᱞ ᱵᱟᱰᱟᱭ ᱟᱹᱱᱤᱡ ᱢᱟᱹᱪᱤ ᱨᱮ ᱫᱩᱲᱩᱵ ᱠᱟᱛᱮ ᱚᱠᱟ ᱞᱮᱠᱟᱱ ᱚᱠᱛᱚ ᱚᱱᱠᱟᱱ ᱟᱹᱨᱤᱛᱮ ᱯᱩᱭᱞᱩ ᱱᱤᱡᱮ ᱧᱟᱢ ᱟᱹᱱᱤᱡ ᱵᱮᱱᱟᱣᱜ ᱢᱮ, ᱩᱱᱜᱮ ᱮᱢᱚᱜ ᱟᱹᱱᱤᱡ ᱡᱤᱣᱤ ᱠᱚᱣᱟᱜ ᱯᱟᱣᱟᱨᱯᱷᱩᱞ ᱟᱹᱰᱤ ᱠᱮᱴᱮᱡ ᱜᱟᱶᱛᱟ ᱵᱮᱱᱟᱣ ᱫᱟᱲᱮᱭᱟᱜ ᱟᱢ᱾ ᱟᱨ ᱚᱱᱟ ᱜᱟᱶᱛᱟ ᱨᱮᱱᱟᱜ ᱮᱞᱟᱝ ᱛᱮ ᱟᱹᱰᱤ ᱜᱟᱱ ᱢᱟᱹᱱᱢᱤ ᱠᱚ ᱩᱫᱩᱜ ᱫᱟᱲᱮᱭᱟᱜᱼᱟ᱾ ᱟᱹᱰᱤ ᱜᱟᱱ ᱢᱟᱹᱱᱢᱤ ᱠᱚ ᱩᱫᱩᱜ ᱫᱟᱲᱮᱭᱟᱜᱼᱟ᱾ ᱦᱤᱛᱞᱟᱹᱭ ᱢᱮᱱᱟᱜᱼᱟ, ᱥᱟᱱᱟᱢ ᱠᱚᱣᱟᱜ ᱛᱷᱩᱢ ᱧᱟᱢ ᱟᱹᱱᱤᱡ ᱜᱮ ᱥᱚᱱᱛᱩᱥᱴᱚ ᱢᱩᱱᱤ ᱠᱟᱱᱟᱭ᱾ ᱥᱟᱱᱟᱢ ᱠᱚᱣᱟᱜ ᱛᱷᱩᱢ ᱧᱟᱢ ᱟᱹᱱᱤᱡ ᱜᱮ ᱥᱚᱱᱛᱩᱥᱴᱚ ᱢᱩᱱᱤ ᱠᱟᱱᱟᱭ᱾ ᱚᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱚᱢ ᱥᱟᱱᱛᱤ᱾